ᱡᱟᱦᱟᱸ ᱛᱟᱞᱮ ᱫᱟᱹᱵᱤ, ᱱᱚᱣᱟ ᱫᱟᱹᱵᱤ ᱟᱢ ᱫᱚ ᱢᱟᱱᱟᱣ ᱜᱮ ᱦᱩᱭᱩᱜ ᱛᱟᱢᱟ᱾ ᱡᱩᱫᱤ ᱵᱟᱢ ᱵᱟᱛᱟᱣᱟ, ᱛᱟᱦᱚᱞᱮ ᱟᱞᱮ ᱫᱚ ᱱᱚᱣᱟ ᱵᱷᱳᱴ ᱨᱮᱦᱚᱸ ᱠᱤᱱᱛᱩ ᱟᱞᱮ ᱞᱮᱠᱟᱛᱮ ᱵᱟᱸᱠᱩᱲᱟ ᱡᱮᱞᱟ ᱨᱮ ᱟᱱᱟᱪᱮ ᱠᱟᱱᱟᱪᱮ ᱦᱚᱭᱛᱳ ᱰᱟᱦᱟᱨ ᱮᱥᱮᱫ ᱦᱚᱸᱞᱮ ᱠᱚᱨᱟᱣ ᱫᱟᱲᱮᱭᱟᱜᱼᱟ, ᱠᱤᱝᱵᱟ ᱥᱚᱨᱵᱚ ᱥᱤᱠᱠᱷᱟ ᱢᱤᱥᱚᱱ ᱦᱚᱸ ᱟᱞᱮ ᱞᱮ ᱛᱟᱞᱟ ᱪᱟᱵᱤᱭᱟ, ᱥᱮ ᱟᱞᱮ ᱰᱤᱮᱢ ᱥᱩᱫᱽᱫᱷᱟᱹ ᱦᱚᱸ ᱟᱞᱮ ᱱᱚᱰᱮ ᱞᱮ ᱰᱮᱯᱩᱴᱮᱥᱚᱱ ᱞᱮ ᱮᱢᱟᱭᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ ᱨᱮᱱᱟᱜ ᱱᱚᱣᱟ ᱵᱮᱸᱠᱩᱲᱟ ᱴᱟᱣᱩᱱ ᱨᱮᱜᱮ, ᱡᱟᱦᱟᱸ ᱫᱚ ᱥᱚᱨᱵᱚ ᱥᱤᱠᱠᱷᱟ ᱢᱤᱥᱚᱱ ᱱᱚᱣᱟ ᱵᱟᱸᱠᱩᱲᱟ ᱨᱮ ᱡᱟᱦᱟᱸ ᱚᱯᱷᱤᱥ ᱢᱮᱱᱟᱜᱼᱟ, ᱱᱚᱰᱮ ᱜᱮ ᱦᱟᱸᱜ ᱟᱹᱰᱤ ᱩᱛᱟᱹᱨ ᱜᱚᱢᱠᱮ ᱠᱚ ᱥᱮᱴᱮᱨ ᱟᱠᱟᱱ ᱛᱟᱵᱚᱱᱟ᱾ ᱠᱟᱹᱴᱤᱡ ᱩᱯᱨᱩᱢ ᱵᱚᱱ ᱠᱷᱚᱡᱚᱜᱼᱟ ᱟᱨ ᱚᱱᱟ ᱵᱟᱫ ᱵᱚᱱ ᱨᱚᱯᱚᱲᱟ ᱪᱮᱫ ᱵᱤᱥᱚᱭ ᱛᱮ ᱩᱱᱟᱹᱜ ᱜᱟᱱ ᱥᱟᱸᱜᱮ ᱟᱹᱫᱤᱵᱟᱹᱥᱤ ᱠᱚ ᱥᱮ ᱟᱵᱚᱨᱮᱱ ᱥᱟᱱᱛᱟᱲ ᱱᱚᱰᱮ ᱪᱮᱫᱟᱜ ᱠᱚ ᱡᱩᱢᱤᱫ ᱮᱱᱟ᱾ ᱟᱪᱪᱷᱟ ᱜᱚᱢᱠᱮ, ᱯᱩᱭᱞᱩ ᱨᱮ ᱢᱟᱥᱮ ᱟᱢᱟᱜ ᱩᱯᱨᱩᱢ ᱞᱟᱹᱭ ᱞᱮᱠᱷᱟᱱ ᱟᱹᱰᱤ ᱵᱮᱥᱚᱜᱼᱟ᱾ ᱡᱚᱦᱟᱨ ᱜᱮ, ᱤᱧ ᱫᱚ ᱵᱟᱵᱩᱱᱟᱛᱷ ᱴᱩᱰᱩ, ᱵᱟᱸᱠᱩᱲᱟ ᱡᱮᱞᱟ, ᱵᱟᱸᱠᱩᱲᱟ ᱥᱚᱫᱚᱨ ᱛᱚᱞᱞᱟᱴ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱟᱭᱦᱳᱠ ᱜᱚᱢᱠᱮ, ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱫᱚᱨ ᱥᱟᱨᱦᱟᱣ ᱡᱚᱦᱟᱨᱤᱧ ᱪᱟᱞᱟᱭᱟ᱾ ᱟᱪᱪᱷᱟ ᱢᱟᱥᱮ, ᱛᱮᱦᱮᱧ ᱪᱮᱫ ᱞᱮᱠᱟᱱᱟᱜ ᱮᱴᱠᱮᱴᱚᱬᱮ ᱥᱤᱨᱡᱟᱹᱣ ᱮᱱᱛᱮ, ᱪᱮᱫ ᱠᱷᱟᱹᱛᱤᱨ ᱱᱩᱱᱟᱹᱜ ᱜᱟᱱ ᱥᱟᱸᱜᱮ ᱦᱚᱲ ᱯᱮ ᱡᱟᱣᱨᱟ ᱟᱠᱟᱱᱟ? ᱦᱮᱸ, ᱥᱟᱱᱟᱢ ᱜᱮᱵᱚᱱ ᱵᱟᱲᱟᱭᱟ 2007-8 ᱥᱮᱥᱮᱱ ᱠᱷᱚᱱ, ᱢᱟᱱᱮ 2007-8 ᱵᱚᱨᱥᱚ ᱠᱷᱚᱱ ᱜᱮ ᱟᱵᱚ ᱥᱟᱱᱛᱟᱞᱤ ᱢᱤᱰᱤᱭᱟᱢ ᱯᱚᱥᱪᱤᱢ ᱵᱟᱝᱞᱟ ᱨᱮ ᱵᱤᱵᱷᱤᱱᱱᱚ ᱡᱮᱞᱟ ᱨᱮ ᱪᱟᱹᱞᱩ ᱞᱮᱱᱟ᱾ ᱛᱚ ᱚᱱᱠᱟ ᱚᱱᱠᱟ ᱛᱮᱜᱮ ᱱᱩᱠᱩ ᱜᱤᱫᱽᱨᱟᱹ ᱫᱚ 2012 ᱥᱟᱞ ᱨᱮ 5 ᱨᱮᱠᱚ ᱨᱟᱠᱟᱵ ᱮᱱ ᱛᱟᱵᱚᱱᱟ, 2018 ᱥᱟᱞ ᱨᱮ ᱱᱩᱠᱩ ᱢᱟᱫᱽᱫᱷᱚᱢᱤᱠ ᱠᱚ ᱮᱢ ᱠᱮᱫᱟ, 2020 ᱨᱮ ᱱᱩᱠᱩ HS ᱠᱚ ᱮᱢ ᱠᱮᱫᱟ, ᱟᱵᱟᱨ 2023 ᱨᱮᱫᱚ ᱱᱩᱠᱩ ᱟᱵᱚ ᱫᱚ ᱠᱚᱞᱮᱡᱽ ᱠᱚ ᱯᱟᱥ ᱟᱣᱩᱴ ᱮᱱ ᱛᱟᱵᱚᱱᱟ᱾ ᱛᱚ ᱟᱹᱰᱤ ᱫᱩᱠᱠᱷᱚᱡᱚᱱᱚᱠ ᱜᱷᱚᱴᱚᱱᱟ ᱥᱮ ᱟᱹᱰᱤ ᱞᱟᱡᱟᱯᱟᱲᱟᱣ ᱠᱟᱛᱷᱟ ᱢᱮᱱ ᱦᱚᱸ ᱦᱚᱭᱛᱳ ᱵᱟᱝ ᱴᱷᱤᱠᱚᱜᱼᱟ᱾ ᱟᱵᱚ ᱱᱚᱰᱮ ᱡᱟᱦᱟᱸ ᱱᱤᱛᱚᱜ ᱥᱚᱨᱠᱟᱨ ᱠᱚᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱥᱟᱱᱛᱟᱞᱤ ᱢᱤᱰᱤᱭᱟᱢ ᱵᱟᱠᱷᱨᱟ ᱛᱮᱫᱚ ᱢᱮᱫ ᱞᱩᱛᱩᱨ ᱵᱟᱹᱱᱩᱜ ᱛᱟᱠᱚᱣᱟ᱾ ᱮᱢᱚᱱ ᱪᱮᱫ ᱱᱚᱜᱼᱚᱭ ᱥᱩᱨ ᱫᱤᱱ ᱦᱚᱸ ᱧᱮᱞᱚᱜᱚᱜ ᱠᱟᱱᱟ ᱡᱮ ᱱᱚᱜᱼᱚᱭ ᱩᱛᱛᱚᱨ ᱵᱚᱝᱜᱚ, ᱩᱛᱛᱚᱨ ᱫᱤᱱᱟᱡᱽᱯᱩᱨ ᱨᱮ ᱥᱮ ᱱᱚᱰᱮ ᱵᱟᱝᱦᱟᱹᱴᱤᱧ ᱢᱮᱫᱤᱱᱤᱯᱩᱨ ᱡᱮᱞᱟ, ᱡᱷᱟᱲᱜᱨᱟᱢ ᱡᱮᱞᱟ ᱠᱚᱨᱮ, ᱱᱚᱰᱮ ᱫᱚ ᱡᱟᱦᱟᱸ ᱛᱤᱱᱟᱹᱜ 2007-8 ᱠᱷᱚᱱ ᱱᱩᱠᱩ ᱵᱷᱚᱞᱮᱱᱴᱤᱭᱟᱨ ᱢᱟᱥᱴᱟᱨ ᱠᱚ ᱛᱟᱦᱮᱸ ᱠᱟᱱᱟ, ᱱᱩᱠᱩ ᱫᱚ ᱯᱮᱨᱟ ᱴᱤᱪᱟᱨ ᱠᱚ ᱜᱷᱳᱥᱚᱱᱟ ᱠᱮᱫ ᱠᱚᱣᱟ, ᱥᱤᱠᱠᱷᱟ ᱫᱚᱯᱛᱚᱨ ᱥᱮ CM ᱮ ᱜᱷᱳᱥᱚᱱᱟ ᱠᱮᱫ ᱠᱚᱣᱟ᱾ ᱟᱨ ᱵᱟᱸᱠᱩᱲᱟ ᱡᱮᱞᱟ ᱨᱮ ᱱᱚᱜᱼᱚᱭ ᱫᱚᱠᱠᱷᱤᱱ ᱵᱟᱸᱠᱩᱲᱟ ᱨᱮ ᱢᱚᱬᱮ ᱜᱚᱴᱮᱡ ᱤᱱᱴᱤᱜᱨᱮᱴᱮᱰ ᱢᱮᱱᱟᱜᱼᱟ, ᱰᱷᱤᱠᱤ ᱠᱟᱴᱟ ᱠᱷᱚᱱ ᱮᱦᱚᱵ ᱠᱟᱛᱮ ᱵᱨᱟᱦᱢᱚᱱᱰᱤᱭᱟ ᱠᱚ ᱮᱦᱚᱵ ᱠᱟᱛᱮ ᱠᱟᱴᱷᱟᱞᱤᱭᱟ ᱠᱚ, ᱟᱨᱚ ᱟᱭᱢᱟ ᱢᱮᱱᱟᱜᱼᱟ᱾ ᱚᱱᱟ ᱢᱟ ᱦᱮᱸᱜᱮ, ᱟᱵᱟᱨ ᱮᱴᱟᱜ ᱮᱴᱟᱜ ᱦᱟᱭ ᱥᱠᱩᱞ ᱠᱚ ᱢᱮᱱᱟᱜᱼᱟ, ᱱᱚᱰᱮ ᱠᱚᱦᱚᱸ ᱵᱷᱚᱞᱮᱱᱴᱤᱭᱟᱨᱥ ᱢᱟᱥᱴᱟᱨ ᱢᱮᱱᱟᱜ ᱠᱚᱣᱟ᱾ ᱩᱛᱛᱚᱨ ᱵᱟᱸᱠᱩᱲᱟ ᱥᱮᱫ ᱱᱚᱜᱼᱚᱭ ᱪᱳᱣᱵᱟᱴᱟ, ᱡᱟᱫᱚᱵᱯᱩᱨ ᱠᱚᱨᱮ ᱦᱚᱸ ᱯᱨᱟᱭᱢᱟᱨᱤ ᱨᱮ ᱵᱷᱚᱞᱮᱱᱴᱤᱭᱟᱨᱥ ᱢᱮᱱᱟᱜ ᱠᱚᱣᱟ᱾ ᱱᱩᱠᱩ ᱚᱱᱮ ᱡᱮ 2007-8, 2013 ᱠᱷᱚᱱ ᱱᱚᱜᱼᱚᱭ ᱵᱷᱚᱞᱮᱱᱴᱤᱭᱟᱨᱥ ᱞᱮᱠᱟᱛᱮ ᱢᱮᱱᱟᱜ ᱠᱚᱣᱟ, ᱱᱩᱠᱩᱣᱟᱜ ᱥᱤᱠᱠᱷᱟ ᱵᱮᱵᱚᱥᱛᱷᱟ, ᱟᱵᱚᱨᱮᱱ ᱥᱟᱱᱛᱟᱲ ᱥᱤᱠᱠᱷᱟ ᱵᱮᱵᱚᱥᱛᱷᱟ ᱦᱚᱛᱮᱡ ᱛᱮ ᱟᱵᱚᱨᱮᱱ ᱥᱟᱱᱛᱟᱲ ᱢᱤᱰᱤᱭᱟᱢ ᱯᱟᱹᱴᱷᱩᱣᱟᱹ ᱠᱚ ᱱᱤᱛᱚᱜ ᱢᱟᱫᱽᱫᱷᱚᱢᱤᱠ ᱠᱚ ᱯᱟᱥ ᱠᱮᱫᱟ ᱠᱚ, HS ᱠᱚ ᱯᱟᱥ ᱯᱟᱥ ᱠᱮᱫᱟ, ᱵᱷᱟᱹᱜᱤ ᱠᱚ ᱨᱮᱡᱟᱞᱴ ᱠᱮᱫᱟ ᱠᱚ᱾ ᱟᱨ ᱱᱤᱛᱚᱜ ᱫᱚ ᱥᱚᱨᱠᱟᱨ ᱫᱚ ᱱᱩᱠᱩ ᱫᱚ ᱚᱠᱟ ᱢᱮᱫ ᱛᱮᱪᱚᱭ ᱧᱮᱞᱮᱫ ᱠᱚ, ᱮᱴᱟᱜ ᱠᱚᱨᱮ ᱫᱚ ᱱᱚᱜᱼᱚᱭ ᱯᱟᱨᱥᱚ ᱥᱤᱠᱠᱷᱚᱠ ᱥᱮ ᱯᱮᱨᱟ ᱴᱤᱪᱟᱨᱮ ᱮᱢᱟᱫ ᱠᱚᱣᱟ, ᱟᱨ ᱵᱟᱸᱠᱩᱲᱟ ᱡᱮᱞᱟ ᱠᱷᱮᱛᱨᱮ ᱨᱮᱫᱚ ᱥᱚᱨᱠᱟᱨ ᱯᱟᱨᱥᱚ ᱥᱤᱠᱠᱷᱚᱠ ᱵᱟᱭ ᱜᱷᱳᱥᱚᱱᱟᱭᱮᱫ ᱠᱚᱣᱟ, ᱥᱮ ᱱᱩᱠᱩ ᱫᱚ ᱴᱷᱤᱠ ᱴᱷᱟᱠ ᱧᱮᱞ ᱦᱚᱸ ᱵᱟᱭ ᱧᱮᱞᱮᱫ ᱠᱚᱣᱟ᱾ ᱚᱱᱟ ᱦᱚᱛᱮᱡ ᱛᱮ ᱱᱤᱛᱚᱜ ᱱᱩᱠᱩ ᱱᱩᱱᱟᱹᱜ ᱜᱟᱱ ᱱᱩᱠᱩ ᱫᱤᱫᱤᱢᱩᱱᱤ ᱠᱚᱠᱚ ᱦᱮᱡ ᱟᱠᱟᱱᱟ, ᱱᱩᱠᱩ ᱢᱟᱪᱮᱫ ᱠᱚᱠᱚ ᱦᱮᱡ ᱟᱠᱟᱱᱟ ᱠᱚ, ᱱᱩᱠᱩ ᱫᱚ ᱡᱚᱛᱚ ᱠᱚ ᱦᱩᱭᱩᱜ ᱠᱟᱱᱟ ᱟᱵᱚ ᱥᱟᱱᱛᱟᱞᱤ ᱢᱤᱰᱤᱭᱟᱢ ᱨᱮᱱ ᱵᱷᱚᱞᱮᱱᱴᱤᱭᱟᱨᱥ ᱥᱮ ᱜᱚᱲᱚ ᱢᱟᱪᱮᱫ ᱠᱟᱱᱟ ᱠᱚ᱾ ᱱᱩᱠᱩ ᱵᱟᱫᱽᱫᱷᱚ ᱠᱟᱭ ᱛᱮᱠᱚ ᱦᱮᱡ ᱮᱱᱟ᱾ ᱟᱵᱚ ᱥᱟᱱᱛᱟᱲ ᱥᱚᱢᱟᱡᱽ ᱦᱚᱸ ᱱᱩᱠᱩ ᱧᱮᱞᱛᱮ ᱱᱚᱜᱼᱚᱭ ᱯᱟᱹᱴᱷᱩᱣᱟᱹ ᱠᱚᱠᱚ ᱵᱷᱚᱨᱛᱤᱭᱮᱫ ᱠᱚᱣᱟ ᱥᱟᱱᱛᱟᱲ ᱥᱚᱢᱟᱡᱽ ᱨᱮ, ᱡᱮ ᱵᱟᱝ ᱱᱩᱠᱩ ᱵᱷᱚᱞᱮᱱᱴᱤᱭᱟᱨ ᱢᱟᱥᱴᱟᱨ ᱢᱮᱱᱟᱜ ᱠᱚᱣᱟ, ᱱᱩᱠᱩ ᱴᱷᱤᱠ ᱴᱷᱟᱠ ᱠᱚ ᱯᱟᱲᱦᱟᱣᱮᱫ ᱠᱚᱣᱟ ᱟᱨ ᱵᱟᱹᱵᱩ ᱛᱟᱠᱚ ᱵᱷᱟᱹᱜᱤ ᱠᱚ ᱨᱮᱡᱟᱞᱴ ᱮᱫᱟ᱾ ᱛᱚ ᱱᱚᱝᱠᱟ ᱧᱮᱞᱚᱜᱚᱜ ᱠᱟᱱᱟ ᱱᱚᱜᱼᱚᱭ ᱡᱮ ᱤᱱᱴᱤᱜᱨᱮᱴᱮᱰ ᱥᱠᱩᱞ ᱠᱚ ᱫᱚᱠᱠᱷᱤᱱ ᱵᱟᱸᱠᱩᱲᱟ ᱨᱮ ᱡᱟᱦᱟᱸ ᱠᱚ ᱢᱮᱱᱟᱜᱼᱟ, ᱢᱤᱫᱴᱟᱝ ᱢᱟᱛᱨᱚ TIC ᱢᱮᱱᱟᱭᱟ ᱥᱮ ᱢᱤᱫᱴᱟᱝ ᱢᱟᱥᱴᱟᱨ ᱢᱮᱱᱟᱭᱟ, ᱟᱨ ᱵᱟᱫ ᱵᱟᱹᱠᱤ 7-8 ᱡᱚᱱ, 10-12 ᱡᱚᱱ, 15 ᱡᱚᱱ ᱠᱟᱛᱮ ᱱᱩᱠᱩ ᱵᱷᱚᱞᱮᱱᱴᱤᱭᱟᱨᱥ ᱢᱟᱥᱴᱟᱨ ᱱᱚᱰᱮ ᱢᱮᱱᱟᱜ ᱠᱚᱣᱟ᱾ ᱱᱩᱠᱩ ᱢᱤᱞᱚᱱ ᱵᱟᱹᱵᱩ ᱠᱷᱚᱱ ᱮᱦᱚᱵ ᱠᱟᱛᱮ ᱟᱨᱚ ᱟᱭᱢᱟ ᱢᱮᱱᱟᱜ ᱠᱚᱣᱟ, ᱥᱟᱜᱮᱱ ᱠᱷᱚᱱ ᱮᱦᱚᱵ ᱠᱟᱛᱮ ᱫᱚᱢᱮ ᱢᱮᱱᱟᱜ ᱠᱚᱣᱟ ᱱᱚᱰᱮ ᱟᱵᱚ ᱠᱚᱢᱚᱞᱯᱩᱨ ᱱᱚᱣᱟ ᱠᱚᱨᱮᱱ ᱦᱚᱸ ᱡᱚᱛᱚ ᱜᱮ ᱢᱮᱱᱟᱜ ᱠᱚᱣᱟ᱾ ᱛᱚ ᱱᱩᱠᱩ ᱫᱚ ᱠᱳᱱᱳ ᱢᱚᱛᱮ ᱵᱷᱚᱞᱮᱱᱴᱤᱭᱟᱨᱥ ᱢᱟᱥᱴᱟᱨ ᱠᱚ ᱯᱮᱨᱟ ᱴᱤᱪᱟᱨ ᱞᱮᱠᱟᱛᱮ ᱠᱳᱱᱳ ᱵᱟᱠᱷᱮᱲ ᱜᱮ ᱵᱟᱹᱱᱩᱜᱼᱟ᱾ ᱟᱨ ᱵᱤᱥᱮᱥ ᱠᱚᱨᱮ ᱱᱚᱰᱮ ᱥᱤᱠᱠᱷᱟ ᱫᱚᱯᱛᱚᱨ ᱠᱤᱝᱵᱟ ᱥᱚᱨᱵᱚ ᱥᱤᱠᱠᱷᱟ ᱢᱤᱥᱚᱱ ᱜᱮ ᱵᱚᱞᱚ ᱥᱮ DM ᱫᱚᱯᱛᱚᱨ ᱜᱮ ᱵᱚᱞᱚ, ᱱᱩᱠᱩ ᱴᱷᱤᱠ ᱴᱷᱟᱠ ᱠᱟᱜᱚᱡᱽ ᱵᱟᱠᱚ ᱠᱳᱞ ᱮᱫᱟ᱾ ᱦᱟᱸᱰᱮ ᱥᱴᱮᱴ ᱨᱮ ᱠᱷᱚᱵᱚᱨ ᱦᱟᱛᱟᱣ ᱦᱩᱭ ᱠᱟᱱᱟ ᱡᱮ ᱡᱮᱞᱟ ᱠᱚᱨᱛᱨᱤᱯᱚᱠᱠᱷᱚ, ᱡᱮᱞᱟ ᱥᱠᱩᱞ ᱠᱚᱨᱛᱨᱤᱯᱚᱠᱠᱷᱚ, SI ᱠᱤᱝᱵᱟ DI ᱠᱤᱝᱵᱟ ᱥᱚᱨᱵᱚ ᱥᱤᱠᱠᱷᱟ ᱢᱤᱥᱚᱱ ᱟᱨ ᱵᱟᱝᱠᱷᱟᱱ DM ᱡᱩᱫᱤ ᱱᱚᱰᱮ ᱚᱞ ᱵᱮᱞ ᱠᱟᱛᱮᱫ ᱡᱮ ᱱᱩᱱᱤ ᱢᱮᱱᱟ, ᱦᱮᱸ, ᱤᱧ ᱫᱚ ᱱᱩᱠᱩ ᱱᱩᱠᱩ ᱵᱷᱚᱞᱮᱱᱴᱤᱭᱟᱨ ᱢᱟᱥᱴᱟᱨ ᱢᱚᱥᱟᱭ ᱠᱚ ᱱᱚᱣᱟ ᱱᱚᱣᱟ ᱯᱨᱟᱭᱢᱟᱨᱤ ᱥᱠᱩᱞ, ᱱᱚᱣᱟ ᱱᱚᱣᱟ ᱦᱟᱭ ᱥᱠᱩᱞ ᱨᱮ, ᱱᱚᱣᱟ ᱥᱠᱩᱞ ᱠᱚᱨᱮ ᱠᱚ ᱢᱟᱪᱮᱫᱚᱜ ᱠᱟᱱᱟ ᱠᱚ ᱵᱷᱚᱞᱮᱱᱴᱤᱭᱟᱨᱥ ᱦᱤᱥᱟᱹᱵ ᱛᱮ, ᱱᱩᱠᱩ ᱫᱚ ᱥᱟᱹᱨᱤ ᱥᱟᱹᱨᱤ ᱜᱮ ᱡᱮ ᱱᱩᱠᱩ ᱵᱟᱠᱚ ᱛᱟᱦᱮᱸ ᱞᱮᱱᱠᱷᱟᱱ ᱫᱚ ᱥᱟᱱᱛᱟᱞᱤ ᱢᱤᱰᱤᱭᱟᱢ ᱫᱷᱚᱝᱥᱚ ᱠᱚᱜᱼᱟ, ᱟᱵᱚ ᱥᱟᱱᱛᱟᱞᱤ ᱢᱤᱰᱤᱭᱟᱢ ᱯᱟᱹᱴᱷᱩᱣᱟᱹ ᱠᱚᱠᱚ ᱱᱩᱠᱩ ᱠᱚ ᱥᱠᱩᱞ ᱪᱷᱩᱴ ᱠᱚᱜᱼᱟ ᱠᱚ᱾ ᱢᱟᱱᱮ ᱱᱩᱠᱩ ᱫᱚ ᱥᱚᱨᱠᱟᱨᱟᱜ ᱜᱮᱠᱚ ᱠᱟᱹᱢᱤᱭᱮᱫᱟ, ᱢᱟᱪᱮᱫᱟᱜ ᱠᱚ ᱠᱟᱹᱢᱤᱭᱮᱫᱟ᱾ ᱱᱚᱣᱟ ᱡᱩᱫᱤ ᱱᱩᱠᱩ ᱴᱷᱤᱠ ᱴᱷᱟᱠ ᱱᱩᱠᱩ ᱫᱚᱯᱛᱚᱨ ᱠᱚ ᱠᱳᱞ ᱠᱮᱭᱟ, ᱛᱟᱦᱚᱞᱮ ᱟᱞᱮᱭᱟᱜ ᱟᱥᱟ ᱢᱮᱱᱟᱜᱼᱟ, ᱥᱚᱝᱜᱚᱴᱷᱚᱱᱟᱜ ᱟᱥᱟ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱮᱦᱚᱵ ᱠᱟᱛᱮ ᱥᱮ ᱳᱭᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱦᱚᱸ ᱜᱚᱲᱚ ᱨᱮ ᱢᱮᱱᱟᱭᱟ᱾ ᱟᱞᱮ ᱥᱟᱱᱟᱢ ᱠᱚᱣᱟᱜ ᱱᱚᱰᱮ ᱟᱥᱟ ᱢᱮᱱᱟᱜᱼᱟ ᱡᱮ ᱱᱩᱠᱩ ᱫᱚ ᱚᱱᱛᱚᱛᱚ ᱯᱮᱨᱟ ᱴᱤᱪᱟᱨ ᱫᱚᱠᱚ ᱧᱟᱢ ᱠᱮᱜᱮᱭᱟ᱾ ᱟᱨ ᱵᱟᱝ ᱦᱚᱭᱛᱳ ᱡᱟᱦᱟᱸᱭ ᱫᱚ 60 ᱵᱚᱪᱷᱚᱨ ᱠᱷᱚᱱ ᱠᱚ ᱵᱮᱥᱤ ᱟᱠᱟᱱᱟ, ᱠᱤᱝᱵᱟ ᱥᱚᱨᱠᱟᱨ ᱡᱩᱫᱤᱭ ᱢᱮᱱᱫᱟ ᱡᱮ ᱤᱧ ᱫᱚ ᱱᱩᱠᱩ ᱫᱚ ᱡᱳᱜᱽᱜᱚᱛᱟ ᱵᱟᱝ, ᱤᱧ ᱞᱮᱠᱟ ᱛᱮᱫᱚ ᱵᱟᱹᱱᱩᱜ ᱛᱟᱠᱚᱣᱟ, ᱛᱚᱵᱩ ᱛᱚ ᱫᱷᱚᱨᱚ ᱱᱩᱠᱩ ᱫᱚ ᱢᱤᱫᱴᱟᱝ ᱫᱚ ᱨᱮᱢᱩᱱᱮᱥᱚᱱ ᱮᱢ ᱨᱮᱭᱟᱜ ᱠᱟᱛᱷᱟ ᱢᱮᱱᱟᱜᱼᱟ, ᱢᱤᱫᱴᱟᱝ ᱦᱟᱹᱡᱨᱤ ᱦᱚᱸ ᱯᱨᱚᱛᱮᱠ ᱫᱤᱱ ᱮᱢ ᱨᱮᱭᱟᱜ ᱠᱟᱛᱷᱟ ᱢᱮᱱᱟᱜᱼᱟ᱾ ᱱᱚᱣᱟ ᱦᱚᱸ ᱟᱞᱮ ᱛᱤᱦᱤᱧ ᱡᱳᱨᱟᱞᱳ ᱫᱟᱹᱵᱤ ᱞᱮ ᱫᱚᱦᱚ ᱠᱮᱫᱟ ᱱᱚᱰᱮ DPO SSM ᱴᱷᱮᱱ, ᱢᱮᱛᱟᱭ ᱠᱟᱱᱟᱞᱮ ᱡᱮ ᱱᱩᱠᱩ ᱨᱮᱢᱩᱱᱮᱥᱚᱱ ᱡᱟᱦᱟᱸᱭ ᱠᱚᱠᱚ ᱧᱟᱢᱟ ᱩᱱᱠᱩ ᱫᱚ ᱚᱵᱚᱥᱥᱳᱭ ᱨᱮᱢᱩᱱᱮᱥᱚᱱ ᱮᱢᱟ ᱠᱚᱢ, ᱟᱨ ᱡᱟᱦᱟᱸᱭ ᱫᱚ ᱱᱩᱠᱩ ᱡᱳᱜᱽᱜᱚᱛᱟ ᱢᱮᱱᱟᱜ ᱛᱟᱠᱚᱣᱟ ᱱᱩᱠᱩ ᱫᱚ ᱟᱢ ᱫᱚ ᱯᱟᱨᱥᱚ ᱥᱤᱠᱠᱷᱚᱠ ᱦᱤᱥᱟᱹᱵ ᱛᱮ ᱠᱚᱭᱮᱠ ᱢᱟᱥᱮᱨ ᱢᱚᱫᱽᱫᱷᱮ, ᱠᱚᱭᱮᱠ ᱫᱤᱱᱮᱨ ᱢᱚᱫᱽᱫᱷᱮ, ᱠᱚᱭᱮᱠ ᱢᱟᱥ ᱫᱚ ᱵᱟᱝ, ᱠᱚᱭᱮᱠ ᱫᱤᱱᱮᱨ ᱢᱚᱫᱽᱫᱷᱮ ᱟᱢ ᱫᱚ ᱱᱩᱠᱩ ᱱᱤᱭᱳᱜᱽ ᱯᱚᱛᱨᱚ ᱮᱢᱟ ᱠᱚᱢ, ᱟᱨ ᱟᱢ ᱫᱚ ᱯᱨᱚᱥᱮᱥᱤᱝ ᱫᱚ ᱢᱤᱫ ᱥᱚᱯᱛᱟᱦᱚ ᱢᱚᱫᱽᱫᱷᱮ ᱵᱮᱱᱟᱣ ᱠᱟᱛᱮ ᱟᱢ ᱱᱚᱰᱮ ᱥᱴᱮᱴ ᱨᱮ ᱠᱳᱞ ᱢᱮ᱾ ᱟᱞᱮ ᱫᱚ ᱵᱷᱳᱴ ᱢᱳᱴ ᱵᱟᱞᱮ ᱵᱩᱡᱟ, ᱟᱞᱮ ᱵᱷᱳᱴ ᱥᱩᱫᱽᱫᱷᱟᱹ ᱵᱟᱞᱮ ᱜᱤᱰᱤᱭᱟ, ᱫᱚᱨᱠᱟᱨ ᱦᱩᱭᱩᱜᱼᱟ ᱟᱞᱮᱭᱟᱜ ᱞᱟᱦᱟᱛᱮ ᱠᱟᱹᱢᱤ ᱠᱟᱢ᱾ ᱟᱞᱮ ᱫᱚ ᱵᱷᱳᱴ ᱜᱤᱰᱤ ᱠᱟᱛᱮ ᱪᱮᱫ ᱦᱩᱭᱩᱜᱼᱟ? ᱟᱢ ᱵᱷᱳᱴ ᱮᱢ ᱠᱟᱛᱮ ᱫᱚ ᱟᱞᱮ ᱫᱚ ᱡᱩᱫᱤ ᱟᱞᱮ ᱡᱟᱦᱟᱸ ᱞᱮ ᱠᱟᱹᱢᱤᱭᱮᱫᱟ ᱚᱱᱟ ᱠᱟᱹᱢᱤ ᱨᱮ ᱡᱩᱫᱤ ᱢᱚᱨᱡᱟᱫᱟ ᱵᱟᱢ ᱮᱢᱟ ᱞᱮᱭᱟ, ᱵᱷᱚᱞᱮᱱᱴᱤᱭᱟᱨᱥ ᱠᱚ ᱡᱩᱫᱤ ᱢᱚᱨᱡᱟᱫᱟ ᱵᱟᱢ ᱮᱢᱟ ᱠᱚᱣᱟ, ᱛᱟᱦᱚᱞᱮ ᱠᱷᱟᱱ ᱫᱚ ᱟᱞᱮ ᱫᱚ ᱪᱮᱫ ᱚᱱᱟ ᱠᱚ ᱧᱮᱞ ᱠᱟᱛᱮ ᱫᱚ? ᱟᱞᱮ ᱫᱚ ᱟᱞᱮᱭᱟᱜ ᱠᱟᱹᱢᱤ ᱢᱮ, ᱟᱨ ᱟᱞᱮᱭᱟᱜ ᱠᱟᱹᱢᱤ ᱢᱮ, ᱟᱨ ᱟᱞᱮ ᱡᱟᱦᱟᱸ ᱛᱟᱞᱮ ᱫᱟᱹᱵᱤ, ᱱᱚᱣᱟ ᱫᱟᱹᱵᱤ ᱟᱢ ᱫᱚ ᱢᱟᱱᱟᱣ ᱜᱮ ᱦᱩᱭᱩᱜ ᱛᱟᱢᱟ᱾ ᱡᱩᱫᱤ ᱵᱟᱢ ᱵᱟᱛᱟᱣᱟ, ᱛᱟᱦᱚᱞᱮ ᱟᱞᱮ ᱫᱚ ᱱᱚᱣᱟ ᱵᱷᱳᱴ ᱨᱮᱦᱚᱸ ᱠᱤᱱᱛᱩ ᱟᱞᱮ ᱞᱮᱠᱟᱛᱮ ᱵᱟᱸᱠᱩᱲᱟ ᱡᱮᱞᱟ ᱨᱮ ᱟᱱᱟᱪᱮ ᱠᱟᱱᱟᱪᱮ ᱦᱚᱭᱛᱳ ᱰᱟᱦᱟᱨ ᱮᱥᱮᱫ ᱦᱚᱸᱞᱮ ᱠᱚᱨᱟᱣ ᱫᱟᱲᱮᱭᱟᱜᱼᱟ, ᱠᱤᱝᱵᱟ ᱥᱚᱨᱵᱚᱥᱤᱠᱠᱷᱟ ᱢᱤᱥᱚᱱ ᱦᱚᱸ ᱟᱞᱮ ᱞᱮ ᱛᱟᱞᱟ ᱪᱟᱵᱤᱭᱟ, ᱥᱮ ᱟᱞᱮ ᱰᱤᱮᱢ ᱥᱩᱫᱽᱫᱷᱟᱹ ᱦᱚᱸ ᱟᱞᱮ ᱱᱚᱰᱮ ᱞᱮ ᱰᱮᱯᱩᱴᱮᱥᱚᱱ ᱞᱮ ᱮᱢᱟᱭᱟ᱾ ᱱᱚᱣᱟ ᱜᱮ ᱟᱞᱮ ᱱᱚᱰᱮ ᱞᱮ ᱛᱮᱦᱮᱧ ᱞᱮ ᱜᱚᱴᱟ ᱠᱮᱫᱟ ᱞᱮ᱾ ᱟᱫᱚ ᱱᱚᱰᱮ ᱰᱤᱯᱤᱳ ᱥᱟᱦᱮᱵᱽ ᱡᱟᱦᱟᱸᱭ, ᱱᱩᱭ ᱫᱚ ᱠᱤᱱᱛᱩ ᱟᱹᱰᱤ ᱢᱚᱡᱽ ᱜᱮ ᱜᱟᱞᱢᱟᱨᱟᱣ ᱠᱚᱫᱚᱭ ᱟᱸᱡᱚᱢ ᱠᱮᱫᱟ᱾ ᱩᱱᱤᱭ ᱢᱮᱱᱫᱟ, "ᱴᱷᱤᱠ ᱟᱪᱷᱮ, ᱟᱯᱮ ᱡᱟᱦᱟᱸ ᱯᱮ ᱢᱤᱛᱟᱹᱧ ᱠᱟᱱᱟ, ᱞᱟᱦᱟᱛᱮ ᱡᱟᱦᱟᱸ ᱠᱳᱞ ᱟᱠᱟᱫᱟ ᱠᱚ, ᱦᱚᱭᱛᱳ ᱪᱮᱫ ᱞᱮᱠᱟ ᱠᱚ ᱠᱳᱞ ᱟᱠᱟᱫᱟ ᱵᱟᱹᱧ ᱵᱟᱲᱟᱭᱟ, ᱠᱤᱝᱵᱟ ᱧᱮᱞ ᱞᱮᱠᱷᱟᱱ ᱠᱟᱛᱷᱟ ᱫᱚ ᱦᱚᱭᱛᱳᱧ ᱵᱩᱡᱽ ᱜᱮᱭᱟ, ᱛᱚᱵᱮ ᱤᱧ ᱠᱟᱛᱷᱟᱧ ᱮᱢᱟ ᱯᱮ ᱠᱟᱱᱟ, ᱤᱧ ᱞᱮᱠᱟᱛᱮ ᱡᱟᱛᱮ ᱯᱚᱡᱮᱴᱤᱵᱷ ᱱᱚᱰᱮ ᱪᱤᱱᱛᱟᱹ ᱵᱷᱟᱵᱽᱱᱟ ᱠᱟᱛᱮᱧ ᱚᱞᱟ, ᱡᱮ ᱱᱮᱜᱮᱴᱤᱵᱷ ᱫᱚ ᱵᱟᱝ, ᱡᱟᱛᱮ ᱱᱩᱠᱩᱣᱟᱜ ᱦᱩᱭᱩᱜ ᱢᱟ, ᱤᱧ ᱚᱱᱠᱟ ᱠᱟᱛᱮᱫ ᱜᱮ ᱱᱚᱰᱮ ᱠᱟᱜᱚᱡᱽ ᱠᱚᱞᱚᱢᱤᱧ ᱚᱞᱟ ᱟᱨ ᱦᱟᱸᱰᱮᱧ ᱠᱳᱞᱟᱭᱟᱹᱧ᱾" ᱢᱟᱱᱮ ᱥᱴᱮᱴ ᱯᱨᱚᱡᱮᱠᱴ ᱚᱯᱷᱤᱥᱟᱨ ᱴᱷᱮᱱ ᱮ ᱠᱳᱞᱟ, ᱱᱚᱣᱟ ᱠᱟᱛᱷᱟᱭ ᱮᱢ ᱠᱮᱫᱟᱭ᱾ ᱟᱨ ᱟᱪᱪᱷᱟ ᱜᱚᱢᱠᱮ, ᱢᱚᱴᱟᱢᱩᱴᱤ ᱞᱤᱥᱴᱤᱝ ᱞᱮᱠᱚ ᱠᱷᱟᱱ ᱛᱤᱱᱟᱹᱜ ᱜᱟᱱ ᱱᱚᱝᱠᱟ ᱵᱷᱚᱞᱮᱱᱴᱤᱭᱟᱨᱥ ᱴᱤᱪᱟᱨ ᱠᱚ ᱢᱮᱱᱟᱜ ᱠᱚ ᱛᱟᱵᱚᱱᱟ ᱟᱢᱫᱟᱡᱽ? ᱦᱮᱸ, ᱟᱵᱚ ᱟᱢᱫᱟᱡᱽ ᱫᱚ ᱵᱟᱝ, ᱵᱟᱸᱠᱩᱲᱟ ᱡᱮᱞᱟ ᱨᱮ ᱱᱤᱛᱚᱜ 56ᱴᱤ ᱵᱷᱚᱞᱮᱱᱴᱤᱭᱟᱨᱥ ᱢᱟᱥᱴᱟᱨ ᱢᱮᱱᱟᱜ ᱠᱚ ᱛᱟᱵᱚᱱᱟ, ᱯᱨᱟᱭᱢᱟᱨᱤ ᱠᱷᱚᱱ ᱦᱟᱭ ᱥᱠᱩᱞ ᱟᱨ ᱡᱟᱦᱟᱸ ᱫᱚ ᱦᱩᱭᱩᱜ ᱠᱟᱱᱟ ᱱᱤᱭᱩ ᱤᱱᱴᱤᱜᱨᱮᱴᱮᱰ ᱜᱚᱵᱷᱚᱨᱱᱢᱮᱱᱴ ᱥᱠᱩᱞ, ᱡᱟᱦᱟᱸ ᱫᱚ ᱫᱚᱠᱠᱷᱤᱱ ᱵᱟᱸᱠᱩᱲᱟ ᱨᱮ ᱢᱮᱱᱟᱜᱼᱟ, ᱡᱮᱢᱚᱱ ᱰᱷᱮᱠᱤᱠᱟᱴᱟ ᱢᱮᱱᱟᱜᱼᱟ, ᱵᱨᱟᱦᱢᱚᱱᱰᱤᱭᱟ ᱢᱮᱱᱟᱜᱼᱟ, ᱰᱩᱢᱩᱨᱛᱳᱞ ᱢᱮᱱᱟᱜᱼᱟ, ᱠᱟᱴᱷᱟᱞᱤᱭᱟ ᱢᱮᱱᱟᱜᱼᱟ, ᱟᱨ ᱱᱚᱰᱮ ᱞᱚᱠᱠᱷᱤᱥᱳᱞ, ᱥᱤᱢᱞᱟᱹᱯᱟᱞ ᱠᱚᱨᱮ, ᱱᱚᱣᱟ ᱠᱚᱨᱮ ᱢᱮᱱᱟᱜᱼᱟ᱾ ᱟᱨ ᱚᱱᱟ ᱵᱮᱜᱚᱨ ᱦᱚᱸ ᱚᱱᱟ ᱥᱚᱨᱠᱟᱨᱤ ᱦᱟᱭ ᱥᱠᱩᱞ ᱠᱚᱨᱮ ᱟᱵᱚ ᱞᱮᱝᱜᱩᱭᱮᱡᱽ ᱛᱮ ᱡᱟᱦᱟᱸ ᱛᱤᱱᱟᱹᱜ ᱢᱟᱥᱴᱟᱨ ᱢᱮᱱᱟᱜ ᱠᱚᱣᱟ, ᱱᱩᱠᱩ ᱠᱚ ᱡᱚᱛᱚ ᱠᱚᱛᱮ 56 ᱡᱚᱱ ᱢᱮᱱᱟᱜ ᱠᱚᱣᱟ᱾ ᱟᱪᱪᱷᱟ ᱜᱚᱢᱠᱮ, ᱵᱟᱲᱟᱭ ᱥᱟᱱᱟᱧ ᱠᱟᱱᱟ ᱠᱟᱹᱴᱤᱡ, ᱱᱚᱣᱟ ᱡᱟᱦᱟᱸ ᱟᱵᱚ ᱜᱚᱵᱷᱚᱨᱱᱢᱮᱱᱴ ᱨᱮ ᱡᱟᱦᱟᱸᱭ ᱱᱤᱛᱚᱜ ᱢᱮᱱᱟᱭᱟ, ᱥᱚᱨᱠᱟᱨ ᱡᱟᱦᱟᱸᱭ ᱢᱮᱱᱟᱭᱟ ᱳᱭᱮᱥᱴ ᱵᱮᱝᱜᱚᱞ ᱨᱮ, ᱮᱱᱮᱡ ᱥᱮᱨᱮᱧ ᱥᱮ ᱟᱹᱫᱤᱵᱟᱹᱥᱤ ᱢᱮᱞᱟ ᱟᱹᱰᱤ ᱩᱛᱟᱹᱨ ᱜᱮ ᱠᱚᱨᱟᱣᱮᱫᱼᱟ, ᱠᱤᱱᱛᱩ ᱟᱵᱚᱣᱟᱜ ᱡᱟᱦᱟᱸ ᱥᱤᱠᱠᱷᱟ ᱨᱮᱱᱟᱜ ᱡᱟᱦᱟᱸ ᱟᱵᱚᱣᱟᱜ ᱠᱟᱹᱢᱤ ᱦᱚᱨᱟ ᱠᱟᱱ ᱛᱟᱵᱚᱱᱟ, ᱡᱟᱦᱟᱸ ᱮᱰᱩᱠᱮᱥᱚᱱ ᱡᱟᱦᱟᱸ ᱠᱟᱹᱢᱤ ᱦᱚᱨᱟ ᱠᱟᱱᱟ, ᱱᱚᱣᱟ ᱨᱮ ᱪᱮᱫ ᱞᱮᱠᱟᱭ ᱢᱮᱫ ᱞᱩᱛᱩᱨᱟᱜ ᱠᱟᱱᱟ ᱢᱮᱱᱛᱮ ᱵᱟᱲᱟᱭ ᱠᱷᱚᱵᱚᱨ ᱨᱤᱯᱳᱨᱴ ᱢᱮᱱᱟᱜᱼᱟ? ᱟᱫᱚ ᱱᱚᱣᱟ ᱫᱚ ᱢᱮᱫ ᱞᱩᱛᱩᱨ ᱫᱚ ᱪᱮᱫ ᱤᱧ ᱢᱮᱱᱟ, ᱡᱮᱢᱚᱱ ᱦᱟᱞᱮ ᱜᱮ ᱱᱤᱭᱩ ᱤᱱᱴᱤᱜᱨᱮᱴᱮᱰ ᱠᱚᱨᱮ ᱡᱟᱦᱟᱸ ᱫᱚ ᱚᱸᱰᱮ ᱟᱵᱚᱨᱮᱱ ᱯᱮᱲᱟ, ᱡᱟᱦᱟᱸᱭ ᱫᱚ ᱜᱮᱥᱴ ᱴᱤᱪᱟᱨ ᱠᱚ, ᱱᱩᱠᱩ ᱵᱟᱠᱷᱨᱟ ᱛᱮ ᱤᱭᱟᱹ ᱦᱩᱭᱱᱟ, ᱤᱱᱴᱟᱨᱵᱷᱤᱭᱩ ᱠᱚ ᱦᱩᱭᱱᱟ, ᱡᱚᱛᱚ ᱠᱤᱪᱷᱩ ᱤᱱᱴᱟᱨᱵᱷᱤᱭᱩ ᱪᱩᱠᱟᱹᱪᱩᱠᱤ ᱦᱩᱭ ᱠᱟᱱᱟ, ᱩᱱᱠᱩ ᱫᱚ ᱮᱯᱚᱭᱮᱱᱴᱢᱮᱱᱴ ᱧᱟᱢ ᱨᱮᱭᱟᱜ ᱠᱟᱛᱷᱟ᱾ ᱛᱚ ᱥᱤᱠᱠᱷᱟ ᱵᱮᱵᱚᱥᱛᱷᱟ ᱨᱮ ᱧᱮᱞ ᱢᱮ, ᱱᱚᱜᱼᱚᱭ ᱡᱮ ᱡᱚᱝᱜᱚᱞ ᱢᱚᱦᱚᱞ ᱨᱮ ᱡᱟᱦᱟᱸᱭ ᱫᱚ ᱯᱮᱲᱟ ᱢᱟᱪᱮᱫ ᱠᱚ, ᱡᱟᱦᱟᱸ ᱫᱚ ᱜᱮᱥᱴ ᱴᱤᱪᱟᱨ ᱠᱚ, ᱡᱮᱢᱚᱱ ᱟᱵᱚ ᱮᱢᱚᱱ ᱥᱮᱬᱟ ᱥᱮᱬᱟ ᱢᱟᱪᱮᱫ ᱢᱮᱱᱟᱜ ᱠᱚ ᱛᱟᱵᱚᱱᱟ, ᱱᱩᱠᱩ ᱠᱚ ᱚᱸᱰᱮ ᱠᱚ ᱥᱮᱞᱮᱫ ᱮᱱᱟ ᱠᱚ, ᱤᱱᱴᱟᱨᱵᱷᱤᱭᱩ ᱠᱚᱨᱮ ᱦᱚᱸᱠᱚ ᱯᱟᱥ ᱦᱚᱸᱠᱚ ᱯᱟᱥ ᱠᱮᱫᱟ ᱟᱨ ᱮᱯᱚᱭᱮᱱᱴᱢᱮᱱᱴ ᱵᱟᱠᱚ ᱧᱟᱢ ᱮᱫᱟ᱾ ᱛᱟᱦᱚᱞᱮ ᱪᱮᱫ ᱞᱮᱠᱟ ᱵᱚᱱ ᱢᱮᱱᱟ ᱡᱮ ᱡᱚᱝᱜᱚᱞ ᱢᱚᱦᱚᱞᱮ ᱞᱟᱸᱫᱟᱭᱮᱫᱟ, ᱥᱮ ᱟᱵᱚ ᱫᱚ ᱱᱚᱣᱟ ᱢᱮᱞᱟ ᱠᱷᱮᱞᱟ ᱠᱟᱛᱮ ᱫᱚ ᱟᱵᱚᱣᱟᱜ ᱫᱚ ᱪᱮᱫ ᱦᱩᱭᱩᱜ ᱠᱟᱱ ᱛᱟᱵᱚᱱᱟ? ᱪᱮᱫ ᱠᱷᱟᱱ ᱪᱮᱫ ᱜᱮ ᱵᱟᱝ ᱦᱩᱭᱩᱜ ᱠᱟᱱᱟ᱾ ᱛᱟᱦᱚᱞᱮ ᱞᱟᱦᱟ ᱛᱮᱫᱚ ᱪᱮᱫ ᱦᱩᱭᱩᱜ ᱠᱟᱱᱟ? ᱞᱟᱦᱟ ᱫᱚ ᱦᱩᱭᱩᱜ ᱠᱟᱱᱟ ᱥᱮᱪᱮᱫ᱾ ᱟᱫᱚ ᱡᱟᱦᱟᱸ ᱛᱤᱱᱟᱹᱜ ᱵᱷᱟᱥᱟ, ᱡᱟᱦᱟᱸ ᱵᱷᱟᱥᱟ ᱜᱮ ᱦᱩᱭᱩᱜ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱮᱱᱛᱮ ᱨᱮᱦᱚᱸ ᱡᱟᱱᱟᱢ ᱯᱟᱹᱨᱥᱤ ᱛᱮ ᱡᱟᱦᱟᱸ ᱥᱮᱪᱮᱫ, ᱱᱚᱣᱟ ᱟᱜᱮ ᱫᱚ ᱢᱟᱨᱟᱝ ᱥᱮᱪᱮᱫ ᱫᱚ ᱵᱟᱹᱱᱩᱜᱼᱟ᱾ ᱛᱚ ᱡᱚᱝᱜᱚᱞ ᱢᱚᱦᱚᱞ ᱨᱮ ᱱᱚᱜᱼᱚᱭ ᱦᱳᱥᱴᱮᱞ ᱵᱚᱱᱫᱚ ᱪᱟᱵᱟᱭᱮᱱᱟ, ᱡᱚᱛᱚ ᱦᱳᱥᱴᱮᱞ ᱵᱚᱱᱫᱚ ᱪᱟᱵᱟᱭᱮᱱᱟ᱾ ᱛᱟᱦᱚᱞᱮ ᱦᱳᱥᱴᱮᱞ ᱛᱚ ᱱᱚᱜᱼᱚᱭ ᱵᱮᱨᱮᱫ ᱨᱮᱭᱟᱜ ᱥᱚᱨᱠᱟᱨᱟᱜ ᱠᱳᱱᱳ ᱯᱚᱨᱤᱠᱚᱞᱯᱚᱱᱟ ᱜᱮ ᱵᱟᱹᱱᱩᱜᱼᱟ᱾ ᱜᱮᱥᱴ ᱴᱤᱪᱟᱨ ᱮᱯᱚᱭᱮᱱᱴᱢᱮᱱᱴ ᱱᱤᱛ ᱫᱷᱟᱹᱵᱤᱡ ᱛᱮ ᱵᱟᱭ ᱮᱢᱟᱫ ᱠᱚᱣᱟ, ᱛᱟᱦᱚᱞᱮ ᱠᱷᱟᱱ ᱫᱚ ᱱᱚᱣᱟ ᱫᱚ ᱛᱩᱲᱤᱜᱷᱚᱲᱤ ᱮᱢ ᱫᱚᱨᱠᱟᱨ, ᱡᱮᱦᱮᱛᱩ ᱢᱟᱪᱮᱫ ᱵᱟᱹᱱᱩᱜ ᱠᱚᱣᱟ᱾ ᱦᱳᱥᱴᱮᱞ ᱵᱚᱱᱫᱚᱭᱮᱱᱟ, ᱛᱟᱦᱚᱞᱮ ᱠᱷᱟᱱ ᱫᱚ ᱱᱚᱜᱼᱚᱭ ᱟᱵᱚᱨᱮᱱ ᱵᱟᱹᱵᱩ ᱢᱟᱹᱭ ᱛᱟᱠᱚ ᱡᱚᱛᱚ ᱠᱚ ᱥᱠᱩᱞ ᱪᱷᱩᱴᱩᱜ ᱠᱟᱱ ᱛᱟᱠᱚᱣᱟ᱾ ᱜᱩᱴᱤ ᱠᱚᱭ 14ᱴᱤ ᱦᱟᱭ ᱥᱠᱩᱞ ᱢᱮᱱᱟᱜᱼᱟ ᱟᱵᱚ ᱵᱟᱸᱠᱩᱲᱟ ᱡᱮᱞᱟ ᱨᱮ, ᱩᱛᱛᱚᱨ ᱨᱮ ᱡᱮᱢᱚᱱ ᱪᱟᱸᱫᱽᱲᱟ ᱢᱚᱛᱚ ᱢᱮᱱᱟᱜᱼᱟ ᱥᱮ ᱠᱚᱢᱚᱞᱯᱩᱨ ᱢᱚᱛᱚ ᱢᱮᱱᱟᱜᱼᱟ, ᱛᱟᱦᱚᱞᱮ ᱱᱚᱣᱟ ᱫᱚ ᱞᱳᱰᱤᱝ ᱡᱟᱦᱟᱸ ᱫᱚ ᱦᱳᱥᱴᱮᱞ ᱪᱟᱯ, ᱚᱱᱟ ᱫᱚ ᱵᱟᱝ ᱥᱟᱢᱲᱟᱜ ᱠᱟᱱᱟ, ᱡᱚᱛᱚ ᱦᱳᱥᱴᱮᱞ ᱵᱚᱱᱫᱚᱭᱮᱱᱟ᱾ ᱛᱚ ᱱᱚᱣᱟ ᱞᱮᱠᱟᱛᱮ ᱢᱮᱱᱚᱜᱚᱜ ᱠᱟᱱᱟ ᱵᱟᱝ, ᱟᱵᱚ ᱥᱟᱱᱛᱟᱲ ᱤᱫᱤ ᱠᱟᱛᱮ ᱫᱚ ᱥᱤᱠᱠᱷᱟ ᱨᱮ ᱡᱩᱫᱤ ᱥᱚᱨᱠᱟᱨ ᱵᱟᱭ ᱢᱮᱫ ᱞᱩᱛᱩᱨᱟ, ᱛᱟᱦᱚᱞᱮ ᱮᱴᱟᱜ ᱩᱱᱱᱚᱭᱚᱱ ᱫᱚ ᱟᱵᱚ ᱫᱚ ᱚᱱᱟ ᱫᱚ ᱢᱚᱱᱚᱯᱩᱛᱚ ᱫᱚ ᱵᱟᱝ ᱦᱩᱭᱩᱜ ᱛᱟᱵᱚᱱᱟ᱾ ᱟᱪᱪᱷᱟ ᱜᱚᱢᱠᱮ, ᱠᱟᱹᱴᱤᱡ ᱥᱟᱨᱵᱷᱤᱠ ᱞᱮᱠᱟᱛᱮ ᱱᱟᱥᱮ ᱠᱚᱥᱪᱮᱱ ᱤᱧ ᱫᱚᱦᱚᱭᱟ᱾ ᱥᱟᱨᱵᱷᱤᱠ ᱞᱮᱠᱟᱛᱮ ᱫᱚ ᱱᱚᱣᱟ ᱜᱤᱧ ᱢᱮᱱᱟ, ᱡᱮᱦᱮᱛᱩ ᱳᱭᱮᱥᱴ ᱵᱮᱝᱜᱚᱞ ᱨᱮ ᱥᱟᱹᱨᱤᱜᱮ ᱥᱤᱠᱠᱷᱟ ᱤᱫᱤ ᱠᱟᱛᱮ ᱟᱹᱰᱤ ᱜᱟᱱ ᱜᱮᱵᱚᱱ ᱰᱮᱵᱷᱞᱚᱯ ᱟᱠᱟᱱᱟ, ᱟᱹᱰᱤ ᱜᱟᱱ ᱜᱮ ᱚᱞᱚᱜ ᱯᱟᱲᱦᱟᱣ ᱢᱚᱴᱟᱢᱩᱴᱤ ᱡᱟᱦᱟᱸ ᱞᱮᱠᱟ ᱜᱮ ᱥᱟᱱᱛᱟᱞᱤ ᱢᱤᱰᱤᱭᱟᱢ ᱥᱮ ᱟᱵᱚ ᱪᱤᱠᱤ ᱛᱮᱵᱚᱱ ᱚᱞ ᱯᱟᱲᱦᱟᱣ ᱫᱟᱲᱮᱭᱟᱜ ᱠᱟᱱᱟ, ᱢᱮᱱᱠᱷᱟᱱ ᱮᱴᱟᱜ ᱥᱴᱮᱴ ᱨᱮᱫᱚ ᱚᱱᱠᱟ ᱵᱟᱭ ᱧᱮᱞᱚᱜ ᱠᱟᱱᱟ᱾ ᱱᱚᱣᱟ ᱤᱫᱤ ᱠᱟᱛᱮ ᱮᱴᱟᱜ ᱥᱴᱮᱴ ᱠᱚ ᱪᱮᱫ ᱥᱟᱡᱮᱥᱚᱱ ᱮᱢ ᱮᱢᱟ ᱠᱚᱣᱟ? ᱤᱧ ᱫᱩᱧ ᱢᱮᱱᱟ ᱱᱚᱰᱮ ᱫᱚ ᱡᱟᱦᱟᱸᱭ ᱥᱚᱝᱜᱚᱴᱷᱚᱱ ᱠᱚᱠᱚ ᱠᱟᱹᱢᱤᱭᱮᱫᱟ, ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱳᱭᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ, ᱟᱨᱚ ᱠᱤᱪᱷᱩ ᱜᱟᱛᱮ ᱜᱟᱯᱟᱛᱮ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱠᱚ ᱥᱟᱶᱛᱮ ᱮᱴᱟᱜ ᱥᱴᱮᱴ ᱡᱟᱦᱟᱸ ᱛᱤᱱᱟᱹᱜ, ᱡᱮᱢᱚᱱ ᱩᱲᱤᱥᱥᱟ, ᱡᱮᱢᱚᱱ ᱡᱷᱟᱲᱠᱷᱚᱸᱰ, ᱵᱤᱦᱟᱨ ᱠᱚ, ᱱᱩᱠᱩ ᱡᱳᱜᱟᱡᱳᱜᱽ ᱠᱚ ᱫᱚᱦᱚᱭ ᱢᱟᱠᱚ᱾ ᱥᱮ ᱱᱚᱜᱼᱚᱭ ᱡᱮ ᱟᱢᱟᱜ ᱤᱭᱩᱴᱩᱵᱽ ᱪᱮᱱᱮᱞ ᱢᱟᱫᱽᱫᱷᱚᱢ ᱛᱮ ᱱᱚᱣᱟ ᱠᱟᱛᱷᱟ ᱤᱧᱤᱧ ᱢᱮᱱᱟ, ᱟᱢᱟᱜ ᱤᱭᱩᱴᱩᱵᱽ ᱪᱮᱱᱮᱞ ᱠᱚ ᱧᱮᱞ ᱢᱟ, ᱟᱢᱟᱜ ᱤᱭᱩᱴᱩᱵᱽ ᱪᱮᱱᱮᱞ ᱠᱚ ᱥᱟᱵᱥᱠᱨᱟᱭᱤᱵᱽ ᱢᱟ, ᱮᱸᱰᱮᱠᱷᱟᱱ ᱫᱚ ᱱᱚᱣᱟ ᱠᱚ ᱵᱟᱨᱛᱟ, ᱤᱧᱟᱹᱜ ᱨᱚᱲ ᱚᱵᱚᱥᱥᱳᱭ ᱚᱸᱰᱮ ᱯᱟᱥᱱᱟᱜᱼᱟ᱾ ᱟᱨ ᱚᱱᱟ ᱥᱴᱮᱴ ᱞᱟᱹᱜᱤᱫ ᱛᱮ, ᱡᱮᱢᱚᱱ ᱩᱲᱤᱥᱥᱟ ᱨᱮᱱ ᱟᱵᱚᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱠᱚ, ᱡᱷᱟᱲᱠᱷᱚᱸᱰ ᱨᱮ ᱢᱮᱱᱟᱜ ᱠᱚ, ᱵᱤᱦᱟᱨ ᱨᱮ ᱢᱮᱱᱟᱜ ᱠᱚ, ᱱᱚᱰᱮ ᱯᱚᱥᱪᱤᱢ ᱵᱟᱝᱞᱟ ᱨᱮᱭᱟᱜ ᱢᱟᱪᱮᱫ ᱥᱮᱢᱞᱮᱫ ᱥᱮ ᱯᱟᱨᱜᱟᱱᱟ ᱢᱚᱦᱚᱞ ᱨᱮ ᱯᱩᱨᱟᱹᱴᱟᱭ ᱜᱚᱲᱚ ᱠᱚ ᱧᱟᱢᱟ ᱥᱟᱱᱛᱟᱞᱤ ᱢᱤᱰᱤᱭᱟᱢ ᱵᱟᱠᱷᱨᱟ ᱛᱮ, ᱡᱮ ᱯᱨᱟᱭᱢᱟᱨᱤ ᱠᱷᱚᱱ ᱦᱟᱭ ᱥᱠᱩᱞ ᱥᱮ ᱰᱤᱜᱽᱨᱤ ᱠᱳᱨᱥ ᱫᱷᱟᱹᱵᱤᱡ, ᱤᱭᱩᱱᱤᱵᱷᱟᱨᱥᱤᱴᱤ ᱯᱚᱨᱡᱚᱱᱛᱚ ᱪᱮᱫ ᱞᱮᱠᱟ ᱠᱟᱛᱮ ᱥᱚᱨᱠᱟᱨ ᱟᱵᱚ ᱵᱚᱱ ᱵᱚᱲᱦᱮ ᱦᱚᱪᱚᱭᱮᱭᱟ, ᱟᱞᱮ ᱜᱚᱲᱚ ᱞᱮ ᱮᱢᱟ ᱠᱚᱣᱟ, ᱢᱟᱪᱮᱫ ᱥᱮᱢᱞᱮᱫ ᱥᱮ ᱯᱟᱨᱜᱟᱱᱟ ᱢᱚᱦᱚᱞ ᱜᱚᱲᱚᱭ ᱮᱢᱟ ᱠᱚᱣᱟ᱾ ᱱᱚᱣᱟ ᱜᱮ ᱤᱧ ᱩᱱᱠᱩ ᱫᱚᱧ ᱢᱮᱛᱟ ᱠᱚᱣᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ ᱟᱸᱡᱚᱢ ᱥᱟᱹᱛ ᱠᱮᱜᱼᱟ ᱵᱚᱱ ᱛᱮᱦᱮᱧ ᱡᱟᱦᱟᱸ ᱠᱚ ᱡᱟᱣᱨᱟ ᱞᱮᱱᱟ ᱥᱚᱢᱚᱜᱨᱚ ᱥᱤᱠᱠᱷᱟ ᱢᱤᱥᱚᱱ ᱵᱮᱸᱠᱩᱲᱟ, ᱱᱚᱰᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱢᱟᱨᱟᱝ ᱚᱵᱚᱫᱟᱱ ᱢᱤᱫᱴᱮᱱ ᱢᱮᱱᱟᱜ ᱛᱟᱭᱟ, ᱡᱟᱦᱟᱸ ᱫᱚ ᱥᱤᱠᱠᱷᱟ ᱵᱤᱵᱷᱟᱜᱽ ᱨᱮ ᱟᱵᱚ ᱮᱰᱩᱠᱮᱥᱚᱱ ᱥᱤᱥᱴᱮᱢ ᱨᱮ ᱟᱹᱰᱤ ᱜᱟᱱ ᱜᱮ ᱢᱮᱫ ᱞᱩᱛᱩᱨ ᱠᱟᱣᱫᱟ᱾ ᱚᱱᱟ ᱠᱷᱟᱹᱛᱤᱨ ᱜᱮ ᱡᱟᱦᱟᱸ ᱛᱤᱱᱟᱹᱜ ᱵᱷᱚᱞᱮᱱᱴᱤᱭᱟᱨᱥ ᱴᱤᱪᱟᱨ ᱠᱚ ᱢᱮᱱᱟᱜ ᱠᱚᱣᱟ, ᱱᱩᱠᱩ ᱡᱟᱛᱮ ᱱᱟᱭᱛᱮ ᱱᱟᱯᱟᱭ ᱛᱮ ᱟᱠᱚ ᱢᱤᱫᱴᱮᱱ ᱯᱨᱟᱭ ᱴᱤᱪᱟᱨ ᱞᱮᱠᱚ ᱦᱮᱡ ᱫᱟᱲᱮᱭᱟᱜᱼᱟ, ᱱᱚᱣᱟ ᱠᱷᱟᱹᱛᱤᱨ ᱟᱹᱰᱤ ᱜᱟᱱ ᱜᱮ ᱟᱱᱫᱳᱞᱚᱱ ᱨᱮ ᱢᱮᱱᱟᱭᱟ᱾ ᱛᱚ ᱡᱟᱭᱦᱳᱠ, ᱛᱮᱦᱮᱧ ᱡᱟᱦᱟᱸ ᱵᱚᱱ ᱧᱟᱢ ᱞᱮᱫᱮᱭᱟ ᱵᱟᱸᱠᱩᱲᱟ ᱥᱚᱫᱚᱨ ᱛᱚᱞᱟᱴ ᱯᱟᱨᱜᱟᱱᱟ ᱵᱟᱵᱟ ᱢᱟᱹᱱ ᱢᱟᱱᱚᱛᱟᱱ ᱵᱟᱵᱩᱱᱟᱛᱷ ᱴᱩᱰᱩ ᱜᱚᱢᱠᱮ, ᱱᱚᱣᱟ ᱥᱟᱶᱛᱟ ᱮᱵᱷᱮᱱ ᱠᱷᱚᱱᱟᱜ ᱟᱹᱰᱤ ᱟᱭᱢᱟ ᱥᱟᱨᱦᱟᱣ ᱮ ᱪᱟᱞᱮᱭᱟ, ᱥᱟᱶᱛᱮ ᱛᱮᱦᱮᱧ ᱡᱟᱦᱟᱸ ᱠᱚ ᱥᱮᱴᱮᱨ ᱟᱠᱟᱱ ᱥᱟᱱᱟᱢ ᱢᱟᱪᱮᱫ ᱠᱚᱜᱮ ᱟᱭᱢᱟ ᱥᱟᱨᱦᱟᱣ ᱮ ᱪᱟᱞ ᱟᱠᱚᱣᱟ ᱱᱚᱣᱟ ᱠᱟᱹᱢᱤ ᱦᱚᱨᱟ ᱞᱟᱹᱜᱤᱫ᱾ ᱢᱟ ᱜᱚᱢᱠᱮ, ᱡᱚᱦᱟᱨ ᱜᱮ᱾ ᱦᱮᱸ, ᱢᱟ ᱟᱞᱮ ᱯᱟᱦᱴᱟ ᱠᱷᱚᱱ ᱡᱚᱦᱟᱨ ᱜᱮ᱾ ᱵᱟᱸᱠᱩᱲᱟ ᱡᱮᱞᱟ ᱥᱟᱱᱛᱟᱞᱤ ᱢᱤᱰᱤᱭᱟᱢ ᱵᱷᱚᱞᱮᱱᱴᱤᱭᱟᱨ ᱴᱤᱪᱟᱨ ᱚᱞᱪᱤᱠᱤ ᱞᱤᱯᱤ ও ᱥᱟᱱᱛᱟᱞᱤ ᱵᱷᱟᱥᱟ টিএলএম সরকার করতে হবে। করতে হবে, করতে হবে। সাঁওতালি মিডিয়াম শিক্ষকদের বিষয়ভিত্তিক পেডাগজি ট্রেনিং এর ব্যবস্থা করতে হবে। সাঁওতালি মিডিয়াম পার্শ্ব শিক্ষকগণ কেবলমাত্র সাঁওতালি মিডিয়ামের উপর গুরুত্ব দেওয়ার সুব্যবস্থা করতে হবে। প্রত্যন্ত এলাকার এসএসকেগুলিতে শিক্ষক নিয়োগ সচল রাখতে হবে। সরকার মাপকাঠিতে প্যারা টিচার বিবেচিত না হওয়ায় ভিটিদের রিমুনারেশন ব্যবস্থা করতে হবে।